ᱮ ᱜᱚ᱾ ᱪᱮᱫ? ᱢᱟᱧ ᱪᱟᱞᱟᱜ ᱠᱟᱱᱟ, ᱦᱳᱭ᱾ ᱦᱮᱸ, ᱴᱷᱤᱠ ᱜᱮᱭᱟ᱾ ᱟᱫᱚ ᱤᱧ ᱞᱟᱹᱭᱟ, ᱮᱠᱞᱟ ᱠᱚᱨᱮ ᱵᱤᱨ ᱠᱚ ᱟᱞᱚᱢ ᱪᱟᱞᱟᱜᱼᱟ, ᱦᱟᱹᱛᱤ ᱠᱚ ᱜᱩᱲ ᱜᱩᱲ ᱠᱚ ᱦᱤᱡᱩᱜ ᱠᱟᱱᱟ᱾ ᱦᱳᱭ, ᱵᱟᱹᱧ ᱪᱟᱞᱟᱜᱼᱟ, ᱵᱟᱹᱧ ᱪᱟᱞᱟᱜᱼᱟ᱾ ᱟᱢ ᱴᱩᱝᱨᱤ ᱫᱚᱢ ᱰᱷᱮᱨ ᱛᱮᱫᱚᱜ ᱜᱮᱭᱟ ᱱᱟᱜ, ᱞᱩᱜᱤᱭᱟᱹᱜ ᱠᱟᱱᱟᱢ ᱟᱹᱰᱤ ᱰᱷᱮᱨ᱾ ᱟᱨ ᱩᱱᱤ ᱦᱮᱢᱟᱞ ᱫᱚ ᱱᱚᱰᱮ ᱢᱮᱱᱟᱭ ᱫᱚ, ᱟᱡ ᱟᱡ ᱛᱮᱜᱮ ᱱᱤᱛᱚᱜ ᱚᱠᱟᱭᱮᱱᱟ? ᱦᱮᱸ, ᱦᱮᱢᱟᱞ, ᱟᱢᱟᱭ ᱫᱚ? ᱚᱠᱟᱛᱮ ᱪᱟᱞᱟᱣ ᱠᱟᱱᱟ? ᱟᱢ ᱫᱚ ᱵᱟᱠᱚ ᱤᱫᱤ ᱛᱚᱨᱟ ᱟᱠᱟᱫ ᱢᱮᱭᱟ? ᱪᱮᱫᱟᱜ? ᱯᱟᱞᱮ ᱪᱟᱞᱟᱣ ᱟᱠᱟᱱ ᱠᱷᱟᱱ ᱟᱡ ᱟᱭᱳ ᱞᱟᱹᱭ ᱦᱚᱴᱚ ᱟᱠᱟᱫ ᱫᱮᱭᱟ ᱱᱟᱜ ᱠᱚ᱾ ᱟᱫᱚ ᱠᱷᱟᱥ ᱜᱮ ᱟᱢ ᱴᱷᱮᱱ ᱠᱷᱚᱱ ᱵᱟᱹᱜᱤ ᱦᱚᱴᱚ ᱟᱭᱟ ᱠᱚ᱾ ᱟᱫᱚ ᱜᱤᱫᱽᱨᱟᱹ ᱫᱚ ᱚᱠᱟᱨᱮ ᱪᱟᱞᱟᱜᱼᱟ? ᱟᱫᱚ ᱦᱮᱡ ᱠᱟᱛᱮ ᱟᱫᱚ ᱫᱟᱠᱟ ᱠᱚᱫᱚ ᱵᱟᱝ ᱨᱮᱸᱜᱮᱡ ᱢᱮ? ᱦᱮᱸ? ᱟᱫᱚ ᱟᱢ ᱜᱚᱲᱚᱢ ᱵᱩᱰᱷᱤ ᱴᱷᱮᱱ ᱜᱮᱢ ᱛᱟᱦᱮᱸ ᱠᱚᱜ᱾ ᱩᱢᱩᱜ ᱠᱟᱱᱟ᱾ ᱟᱫᱚ ᱫᱚᱛᱚ ᱠᱚ ᱛᱟᱢ ᱫᱚ? ᱦᱮᱸ? ᱦᱟᱱᱠᱟᱛᱮ? ᱯᱩᱴᱩᱨ᱾ ᱯᱩᱴᱩᱨ ᱠᱟᱱᱟ, ᱚᱱᱟᱛᱮ ᱵᱟᱢ ᱦᱚᱨᱚᱜ᱾ ᱵᱟᱵᱟ ᱛᱮ ᱠᱟᱱ ᱫᱚ ᱚᱱᱟ ᱯᱩᱥᱨᱤ᱾ ᱛᱟᱦᱮᱸ ᱦᱟᱛᱟᱲᱚᱜ ᱢᱮ ᱛᱚᱵᱮ ᱜᱚᱲᱚᱢ ᱵᱩᱰᱷᱤ ᱥᱟᱞᱟᱜ, ᱦᱳᱭ᱾ ᱦᱮᱸ? ᱟᱞᱚᱢ ᱨᱟᱜᱟ᱾ ᱥᱮ ᱤᱧ ᱥᱟᱞᱟᱜ ᱮᱢ ᱪᱟᱞᱟᱜᱼᱟ ᱯᱮᱲᱟ ᱦᱤᱨᱤ? ᱵᱟᱢ ᱪᱟᱞᱟᱜᱼᱟ? ᱴᱷᱤᱠ ᱜᱮᱭᱟ, ᱪᱟᱞᱟᱜ ᱟᱹᱧ ᱦᱳᱭ᱾ ᱟᱨ ᱩᱱᱤ ᱵᱷᱩᱣᱟᱹ ᱱᱚᱣᱟ ᱥᱤᱛᱩᱝ ᱠᱚᱨᱮ ᱚᱠᱟ ᱥᱮᱱ ᱟᱞᱚᱢ ᱪᱟᱞᱟᱣ ᱦᱚᱪᱚᱭᱟ, ᱫᱩᱞᱟᱹᱴ ᱢᱩᱞᱟᱹᱴ ᱠᱚ᱾ ᱦᱳᱭ, ᱴᱷᱤᱠ ᱜᱮᱭᱟ, ᱴᱷᱤᱠ ᱜᱮᱭᱟ᱾ ᱦᱳᱭ᱾ ᱵᱟᱹᱧ ᱪᱟᱞᱟᱣ ᱦᱚᱪᱚ ᱠᱚᱣᱟ᱾ ᱦᱳᱭ, ᱢᱟᱧ ᱪᱟᱞᱟᱣᱮᱱᱟ ᱛᱟᱭᱚᱢ ᱫᱚ᱾ ᱦᱮᱸ᱾ ᱭᱟ, ᱦᱮᱡ ᱞᱮᱱ ᱢᱮᱥᱮ᱾ ᱪᱮᱫ ᱮᱢ ᱦᱚᱦᱚᱣᱟᱹᱧ ᱠᱟᱱᱟ? ᱱᱚᱰᱮ ᱦᱮᱡ ᱞᱮᱱ ᱢᱮᱥᱮ᱾ ᱪᱮᱫ? ᱭᱟ, ᱴᱷᱮᱥᱚᱨ ᱢᱤᱥᱤᱨ ᱪᱮᱛᱟ ᱠᱚ ᱟᱹᱡᱟᱹᱲᱤ ᱟᱠᱟᱫ ᱫᱚ᱾ ᱟᱹᱡᱟᱹᱲᱤ ᱟᱠᱟᱫ ᱠᱚ? ᱦᱳᱭ, ᱦᱟᱹᱱᱤ ᱵᱟᱹᱵᱞᱩ ᱪᱮᱛᱟ ᱞᱟᱝ ᱞᱟᱹᱭᱟᱭᱟ, ᱟᱵᱚᱣᱟᱜ ᱵᱚ ᱫᱟᱞ ᱜᱚᱫ ᱠᱟᱜᱼᱟ᱾ ᱞᱟᱹᱭᱟᱭ ᱢᱮ ᱛᱚᱵᱮ, ᱟᱫᱚ ᱵᱟᱢ ᱞᱟᱹᱭ ᱦᱚᱴᱚᱣᱟᱜ ᱫᱮ᱾ ᱤᱧ ᱟᱨᱦᱚᱸ ᱮᱠᱞᱟ ᱵᱟ᱾ ᱪᱚᱞᱚ, ᱵᱟᱱᱟ ᱦᱚᱲ ᱛᱮᱜᱮ ᱞᱟᱝ ᱞᱟᱹᱭᱟᱭᱟ᱾ ᱵᱟᱱᱟ ᱦᱚᱲ ᱞᱟᱝ ᱪᱟᱞᱟᱜᱼᱟ, ᱤᱧ ᱫᱚ ᱪᱮᱫ ᱛᱮ ᱠᱚ ᱪᱩᱠᱩ ᱠᱟᱹᱢᱤ ᱠᱟᱜᱼᱟ ᱟᱹᱰᱤ ᱜᱟᱱ᱾ ᱟᱢᱟᱜ ᱢᱟ ᱠᱟᱹᱢᱤ ᱜᱮ ᱵᱟᱝ ᱪᱟᱵᱟᱜᱼᱟ᱾ ᱪᱮᱫ ᱞᱮᱠᱟ ᱨᱮ ᱞᱚᱜᱚᱱ ᱠᱟᱹᱢᱤ ᱪᱟᱵᱟᱜᱼᱟ ᱵᱟᱹᱫᱽ ᱨᱮᱱᱟᱜ, ᱚᱱᱟ ᱦᱚᱸ ᱵᱟᱝ᱾ ᱭᱟ, ᱦᱳᱭ ᱡᱮ, ᱟᱫᱚ ᱚᱱᱟ ᱢᱟ ᱠᱟᱛᱷᱟ ᱢᱟ ᱠᱟᱛᱷᱟ ᱜᱮ, ᱟᱫᱚ ᱩᱱᱤᱢ ᱞᱟᱹᱭ ᱦᱚᱴᱚ ᱟᱭᱟ, ᱠᱚᱲᱟ ᱠᱚᱫᱚᱢ ᱧᱟᱢ ᱟᱸᱡᱚᱢ, ᱟᱠᱟᱫ ᱠᱚᱣᱟ? ᱠᱚᱲᱟ ᱢᱟ ᱞᱟᱹᱭ ᱢᱟᱧ ᱞᱟᱹᱭ ᱟᱠᱟᱫ ᱠᱚᱣᱟ, ᱟᱫᱚ ᱪᱟᱞᱟᱜ ᱟᱠᱚ ᱥᱮ ᱵᱟᱝᱟ, ᱚᱱᱟᱜᱮ᱾ ᱪᱚᱞᱚ, ᱟᱢ ᱚᱠᱚᱭ ᱠᱚᱢ ᱞᱟᱹᱭ ᱟᱠᱚ ᱠᱷᱟᱱ, ᱪᱚᱞᱚ ᱞᱟᱹᱭ ᱟᱠᱚ ᱢᱮ ᱟᱨ ᱪᱟᱞᱟᱜ ᱞᱟᱝ ᱪᱚ, ᱩᱱᱤ ᱞᱟᱝ ᱞᱟᱹᱭ ᱠᱚᱣᱟ᱾ ᱞᱟᱹᱭ ᱠᱟᱜ ᱠᱚᱣᱟᱢ ᱥᱮ ᱵᱟᱢ ᱞᱟᱹᱭ ᱠᱟᱜ ᱠᱚᱣᱟ? ᱦᱟᱺᱰᱤ ᱫᱚᱢ ᱠᱤᱨᱤᱧ ᱟᱠᱚ ᱠᱟᱱᱟ ᱫᱤᱱ ᱥᱟᱨᱟ, ᱟᱨ ᱧᱤᱫᱟᱹ ᱵᱟᱠᱷᱟᱱ ᱫᱚ ᱵᱟᱠᱚ ᱜᱟᱱᱚᱜᱼᱟ, ᱜᱚᱲᱚ ᱟᱢᱟ ᱵᱟᱝ᱾ ᱭᱟ, ᱚᱱᱟ ᱫᱚᱞᱮ ᱧᱩ ᱠᱮᱜᱼᱟ, ᱟᱫᱚ ᱮᱱᱛᱮ ᱚᱱᱟ ᱟᱠᱚ ᱠᱚ ᱦᱤᱡᱩᱜ ᱠᱷᱟᱱ ᱜᱟᱹᱰᱤ ᱵᱟᱝ ᱧᱟᱢᱚᱜᱼᱟ, ᱜᱟᱹᱰᱤ ᱧᱟᱢᱚᱜ ᱠᱷᱟᱱ ᱟᱠᱚ ᱵᱟᱠᱚ ᱧᱟᱢᱚᱜᱼᱟ᱾ ᱟᱢ ᱮᱱᱟᱝ ᱞᱟᱹᱭ ᱠᱮᱫᱟ ᱠᱚᱲᱟᱧ ᱧᱟᱢᱮᱫ ᱠᱚᱣᱟ, ᱦᱟᱺᱰᱤ ᱠᱟᱹᱴᱤᱡ ᱤᱧ ᱠᱤᱨᱤᱧ ᱟᱠᱚᱣᱟ ᱟᱨ ᱵᱚᱱ ᱫᱟᱞᱟᱜᱼᱟ, ᱠᱷᱟᱹᱞᱤ ᱱᱟᱜ ᱜᱮ ᱧᱩ ᱧᱩ ᱜᱮᱯᱮ ᱪᱟᱞᱟᱣ ᱞᱮᱱᱟ᱾ ᱭᱟ, ᱟᱢ ᱵᱟᱢ ᱵᱟᱲᱟᱭᱟ, ᱜᱟᱹᱰᱤ ᱧᱟᱢᱚᱜ ᱠᱷᱟᱱ ᱦᱚᱲ ᱵᱟᱢ ᱧᱟᱢᱮᱭᱟ, ᱦᱚᱲᱮᱢ ᱧᱟᱢᱮ ᱠᱷᱟᱱ ᱜᱟᱹᱰᱤ ᱵᱟᱢ ᱧᱟᱢᱟ᱾ ᱚᱱᱟᱛᱮ ᱪᱚᱞᱚ, ᱡᱟᱦᱟᱸ ᱜᱮ ᱟᱢ ᱠᱩᱲᱤ ᱵᱟᱨ ᱯᱮ ᱦᱚᱲ ᱧᱟᱢ ᱠᱚᱢ ᱪᱚ᱾ ᱟᱢ ᱫᱚ ᱤᱧ ᱵᱟᱠᱷᱟᱱ ᱪᱮᱫ ᱠᱟᱹᱢᱤ ᱦᱚᱸ ᱵᱟᱝ ᱜᱟᱱᱚᱜ ᱛᱟᱢᱟ, ᱪᱚᱞᱚ᱾ ᱦᱳᱭ, ᱦᱤᱡᱩᱜ ᱢᱮ᱾ ᱵᱚᱭᱟ᱾ ᱦᱳᱭ᱾ ᱦᱳᱭ, ᱚᱱᱟ ᱴᱷᱮᱥᱚᱨ ᱢᱮᱥᱤᱱ ᱮᱢ ᱟᱹᱜᱩ ᱠᱮᱭᱟ, ᱵᱟᱹᱫᱽ ᱞᱮᱴ ᱦᱚᱴᱚ ᱠᱟᱜ᱾ ᱵᱟᱹᱧ ᱪᱟᱞᱟᱣ ᱠᱟᱱᱟ᱾ ᱛᱤᱥ ᱨᱮᱢ ᱪᱟᱞᱟᱜᱼᱟ ᱟᱫᱚ? ᱪᱟᱞᱟᱜ ᱟᱹᱧ ᱦᱟᱸᱜ᱾ ᱫᱟᱜ ᱨᱤᱢᱤᱞ ᱠᱚ ᱱᱚᱜᱼᱚ ᱱᱚᱝᱠᱟ ᱨᱟᱠᱟᱵᱮᱫ ᱫᱚ, ᱟᱹᱜᱩᱭ ᱛᱟᱞᱟᱝ ᱢᱮ, ᱚᱱᱟ ᱦᱩᱲᱩ ᱞᱟᱝ ᱫᱟᱞ ᱪᱩᱞᱦᱟᱹ ᱠᱟᱜᱼᱟ᱾ ᱛᱮᱦᱮᱧ ᱫᱟᱞ ᱩᱛᱟᱹᱨ ᱦᱩᱭᱩᱜᱼᱟ᱾ ᱦᱳᱭ, ᱫᱟᱞ ᱩᱛᱟᱹᱨ ᱦᱩᱭᱩᱜᱼᱟ᱾ ᱫᱩ, ᱪᱟᱞᱟᱜ ᱛᱟᱞᱟᱝ ᱢᱮ, ᱫᱩ᱾ ᱦᱳᱭ, ᱛᱟᱦᱚᱞᱮ ᱪᱟᱞᱟᱜ᱾ ᱦᱳᱭ᱾ ᱮ ᱵᱟᱹᱵᱩ ᱵᱟᱵᱞᱩ᱾ ᱮ ᱦᱮᱸ ᱠᱟᱠᱟ, ᱦᱮᱸ ᱢᱟ ᱞᱟᱹᱭ ᱢᱮ᱾ ᱜᱟᱹᱰᱤᱢ ᱯᱷᱟᱸᱠᱟ ᱟᱠᱟᱫᱟ ᱪᱚ, ᱫᱟᱞ ᱜᱚᱫ ᱠᱟᱜ ᱢᱮ ᱟᱞᱮᱭᱟᱜ᱾ ᱦᱳᱭ, ᱚᱱᱟᱜᱤᱧ ᱵᱷᱟᱹᱵᱤ ᱵᱟᱲᱟᱭᱮᱫ ᱛᱟᱦᱮᱱ, ᱟᱫᱚ ᱫᱟᱞ ᱫᱚ ᱪᱮᱫ ᱱᱟᱦᱟᱜ, ᱟᱯᱮ ᱥᱩᱨ ᱵᱟᱹᱫᱽ ᱥᱩᱨ ᱪᱮᱫ ᱩᱱᱤ ᱫᱟᱹᱯᱤ ᱵᱩᱲᱦᱤ? ᱦᱳᱭ, ᱩᱱᱤ ᱦᱚᱸ ᱨᱟᱠᱟᱵ ᱟᱠᱟᱫ ᱛᱟᱦᱮᱱ᱾ ᱦᱳᱭ, ᱩᱱᱤ ᱦᱚᱸᱭ ᱫᱟᱞ ᱞᱟᱹᱜᱤᱫ ᱮ ᱞᱟᱹᱭ ᱟᱠᱟᱫ᱾ ᱟᱫᱚ ᱤᱧ ᱪᱮᱫ ᱤᱧ ᱞᱟᱹᱭᱟ, ᱢᱤᱫ ᱛᱮᱜᱮ ᱪᱟᱞᱟᱜ ᱯᱮ ᱡᱚᱛᱚ ᱦᱚᱲ, ᱟᱨ ᱟᱯᱮᱭᱟᱜ ᱠᱚ ᱩᱱᱠᱩᱣᱟᱜ ᱠᱚ ᱡᱚᱛᱚᱣᱟᱜ ᱠᱚ ᱫᱟᱞ ᱛᱚᱨᱟᱭᱟ᱾ ᱡᱟᱦᱟᱸ ᱠᱮᱫ ᱜᱮᱢ, ᱟᱞᱮᱭᱟᱜ ᱢᱟᱲᱟᱝ ᱫᱟᱞ ᱞᱮᱢ᱾ ᱮ ᱵᱟᱹᱵᱩ, ᱩᱱᱤ ᱫᱚ ᱛᱤᱨᱮ ᱫᱟᱞ ᱛᱟᱭᱟ ᱥᱮ ᱵᱟᱭ ᱫᱟᱞ ᱛᱟᱭᱟ? ᱵᱟᱝ, ᱩᱱᱤ ᱟᱹᱰᱤ ᱢᱟᱲᱟᱝ ᱜᱮ ᱱᱤᱛ ᱜᱮ ᱪᱟᱞᱟᱣ ᱮᱱᱟ, ᱦᱮᱡ ᱞᱮᱱ ᱛᱟᱦᱮᱸᱫ ᱮ᱾ ᱩᱱᱤ ᱞᱟᱹᱭ ᱠᱮᱫᱟ ᱱᱤᱛᱚᱜ ᱜᱮ ᱪᱟᱞᱟᱜ ᱜᱮ᱾ ᱚ ᱦᱚᱸ᱾ ᱟᱯᱮ ᱢᱤᱫᱴᱮᱡ ᱜᱮ ᱯᱮ, ᱟᱠᱚᱨᱮᱱ ᱢᱩᱞᱤᱭᱟᱹ, ᱟᱯᱮ ᱨᱮᱱ ᱢᱩᱞᱤᱭᱟᱹ, ᱢᱤᱫ ᱴᱷᱮᱱ ᱠᱚᱛᱮ ᱡᱚᱛᱚ ᱦᱚᱲᱟᱜ ᱫᱟᱞ ᱜᱚᱫ ᱠᱟᱜ ᱯᱮ ᱢᱤᱫ ᱴᱷᱮᱱ᱾ ᱚᱱᱠᱟ ᱫᱚ ᱟᱡ ᱮ ᱨᱮᱵᱮᱱᱟ ᱥᱮ ᱵᱟᱝᱟ? ᱟᱨ ᱟᱹᱞᱤᱧ ᱞᱤᱧ ᱫᱚ ᱦᱟᱺᱰᱤ ᱞᱤᱧ ᱠᱤᱨᱤᱧ ᱟᱠᱟᱫ ᱠᱚᱣᱟ, ᱚᱱᱟ ᱛᱮᱜᱮ ᱪᱟᱞᱟᱜ ᱠᱟᱱᱟ᱾ ᱟᱪᱪᱷᱟ, ᱦᱳᱭ, ᱪᱟᱞᱟᱜ ᱯᱮ, ᱠᱩᱞᱤ ᱵᱤᱰᱟᱹᱣ, ᱨᱚᱯᱚᱲ ᱵᱤᱰᱟᱹᱣ ᱵᱤᱱ ᱫᱩ, ᱪᱮᱫ ᱠᱤᱱ ᱞᱟᱹᱭᱮᱜᱼᱟ᱾ ᱮ, ᱟᱸᱡᱚᱢᱮᱜᱼᱟᱢ? ᱫᱩ, ᱟᱢ ᱜᱮ ᱫᱟᱹᱯᱤ ᱵᱩᱲᱦᱤ ᱴᱷᱮᱱ ᱪᱟᱞᱟᱜ ᱢᱮ, ᱤᱧ ᱠᱚᱲᱟ ᱠᱚ ᱚᱠᱟ ᱥᱮᱫ ᱢᱮᱱᱟᱜ ᱠᱚ ᱠᱟᱹᱡ ᱤᱧ ᱦᱚᱦᱚ ᱥᱟᱢᱴᱟᱣ ᱡᱟᱣᱨᱟ ᱠᱚᱣᱟ᱾ ᱦᱳᱭ, ᱦᱳᱭ᱾ ᱦᱮᱸ? ᱦᱳᱭ, ᱟᱢ ᱴᱷᱤᱠ ᱜᱮᱭᱟ ᱛᱚᱵᱮ᱾ ᱦᱳᱭ, ᱫᱩ, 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 ᱞᱚᱜᱚᱱ, ᱦᱮᱸ, ᱤᱧ ᱦᱳᱭ, ᱛᱚᱵᱮ ᱪᱚᱞᱚ ᱞᱟᱝ, ᱟᱫᱚ ᱞᱚᱜᱚᱱ ᱫᱷᱟᱨᱟ ᱧᱚᱜ, ᱦᱮᱸ᱾ ᱴᱷᱮᱱ ᱤᱧ ᱵᱚᱞᱚ ᱛᱚᱨᱟᱜᱼᱟ᱾ ᱟᱞᱚᱵᱤᱱ ᱞᱮᱴᱟ᱾ ᱢᱟ, ᱤᱧ ᱱᱤᱛ ᱜᱮ ᱜᱟᱹᱰᱤ ᱤᱫᱤᱭᱟᱛᱮᱧ ᱪᱟᱞᱟᱜ ᱠᱟᱱᱟ᱾ ᱮ ᱦᱚᱯᱚᱱ ᱟᱭᱳ᱾ ᱪᱮᱫ? ᱩᱞ ᱮᱢ ᱛᱟᱥᱮ ᱛᱟᱥᱮᱭᱮᱜᱼᱟ ᱵᱟᱝ? ᱦᱳᱭ, ᱩᱞ ᱤᱧ ᱛᱟᱥᱮᱭᱟ᱾ ᱚ ᱦᱚᱸ᱾ ᱟᱢ ᱴᱷᱮᱱ ᱜᱤᱧ ᱦᱮᱡ ᱞᱮᱱ ᱛᱟᱦᱮᱸ ᱫᱚ, ᱟᱯᱮ ᱦᱚᱸ ᱪᱮᱛᱟ ᱯᱮ ᱫᱟᱞ ᱞᱟᱹᱜᱤᱫ ᱫᱚ? ᱮ ᱵᱟᱹᱦᱩ, ᱫᱮᱞᱟ, ᱥᱤᱛᱩᱝ ᱠᱟᱱᱟ, ᱦᱟᱛᱟᱣ ᱩᱢᱩᱞ ᱥᱮᱫ ᱦᱤᱡᱩᱜ ᱢᱮ, ᱫᱮᱞᱟ᱾ ᱟᱫᱚ ᱪᱟᱨᱮᱡ ᱮᱢ ᱵᱮᱱᱟᱣ ᱥᱟᱠᱟᱢ ᱦᱮᱡ ᱮᱢ ᱪᱟᱞᱟᱣ ᱞᱮᱱ ᱛᱟᱦᱮᱸᱫ ᱫᱚ? ᱦᱳᱭ, ᱪᱟ ᱥᱟᱠᱟᱢ ᱦᱮᱡ ᱤᱧ ᱪᱟᱞᱟᱣ ᱞᱮᱱ ᱛᱟᱦᱮᱸᱫ, ᱟᱫᱚ ᱪᱟᱨᱮᱡ ᱠᱟᱜ ᱠᱟᱹᱱᱟᱹᱧ, ᱟᱫᱚ ᱱᱚᱜᱼᱚ ᱱᱚᱝᱠᱟ ᱥᱚᱢᱚᱭ ᱠᱚ ᱧᱟᱢᱚᱜ ᱠᱚᱨᱮ ᱯᱟᱹᱴᱤ ᱵᱟᱲᱟ ᱦᱩᱭᱩᱜᱼᱟ᱾ ᱚ, ᱟᱫᱚ ᱟᱯᱮ ᱫᱚᱯᱮ ᱡᱟᱹᱲᱤ ᱠᱟᱜᱼᱟ? ᱦᱳᱭ, ᱡᱟᱹᱲᱤ ᱠᱟᱜᱼᱟ ᱞᱮ᱾ ᱟᱫᱚ ᱩᱱᱤ ᱵᱩᱣᱟᱹ ᱜᱤᱧ ᱢᱮᱛᱟᱫᱮ ᱛᱟᱦᱮᱸᱫ, ᱢᱮᱥᱤᱱ ᱧᱟᱢ ᱛᱟᱞᱟᱝ ᱢᱮ, ᱡᱮ ᱫᱟᱞ ᱦᱚᱪᱚ ᱠᱟᱜᱼᱟ ᱞᱟᱝ᱾ ᱚ ᱦᱚᱸ᱾ ᱟᱫᱚ ᱟᱹᱵᱤᱱ ᱦᱚᱸ ᱫᱟᱞ ᱦᱚᱪᱚᱭ ᱞᱟᱜᱟᱜ ᱥᱮ ᱵᱚ? ᱦᱳᱭ, ᱟᱹᱞᱤᱧ ᱦᱚᱸᱞᱤᱧ ᱫᱟᱞ ᱦᱚᱪᱚᱭ ᱞᱟᱹᱜᱤᱫ ᱪᱟᱞᱟᱣ ᱞᱮᱱ ᱛᱟᱦᱮᱸᱫ ᱫᱚᱞᱤᱧ, ᱩᱱᱤ ᱠᱚᱲᱟ ᱜᱤᱫᱽᱨᱟᱹ ᱜᱮ ᱞᱟᱹᱭᱮᱫᱼᱟᱭ ᱟᱠᱟᱫ ᱞᱤᱧᱟᱭ᱾ ᱚ ᱦᱚᱸ, ᱵᱷᱮᱡᱟ ᱟᱠᱟᱫ ᱵᱤᱱᱟᱭ ᱵᱟᱝ? ᱦᱳᱭ, ᱞᱟᱹᱭᱮᱫᱼᱟᱭ, ᱢᱤᱫ ᱛᱮ ᱪᱟᱞᱟᱜ ᱯᱮ, ᱢᱤᱫ ᱛᱮ ᱚᱱᱛᱮ ᱜᱟᱹᱰᱤ ᱪᱟᱞᱟᱜᱼᱟ, ᱢᱤᱫ ᱛᱤᱧ ᱫᱟᱞ ᱛᱟᱨᱟᱭ ᱛᱟᱯᱮᱭᱟ᱾ ᱚ, ᱡᱚᱛᱚ ᱦᱚᱲ ᱢᱤᱫ ᱛᱮ ᱫᱟᱞ ᱛᱟᱨᱟᱭᱟ᱾ ᱦᱳᱭ, ᱜᱟᱹᱰᱤ ᱱᱟᱜ ᱤᱫᱤ ᱫᱚ᱾ ᱟᱪᱪᱷᱟ, ᱚ, ᱦᱮᱸ, ᱴᱷᱤᱠ ᱠᱟᱛᱷᱟ ᱜᱮ᱾ ᱟᱫᱚ ᱟᱢ ᱜᱮ ᱛᱤᱱᱟᱹᱜ ᱢᱩᱞᱤᱭᱟᱹᱢ ᱧᱟᱢ ᱟᱠᱟᱫ ᱠᱚᱣᱟ? ᱢᱩᱞᱤᱭᱟᱹ ᱵᱟᱨ ᱯᱮ ᱦᱚᱲᱤᱧ ᱧᱟᱢ ᱟᱠᱟᱫ ᱠᱚᱣᱟ, ᱦᱤᱡᱩᱜ ᱠᱟᱱᱟ ᱥᱮ ᱠᱚ ᱵᱟᱠᱚ ᱦᱤᱡᱩᱜ ᱠᱟᱱᱟ, ᱞᱟᱹᱭ ᱢᱟᱧ ᱞᱟᱹᱭ ᱠᱟᱜ ᱦᱳᱭ, ᱟᱫᱚ ᱚᱱᱟ ᱢᱟ ᱵᱟᱨ ᱯᱮ ᱦᱚᱲ ᱛᱮᱦᱚᱸ ᱵᱟᱝ ᱜᱟᱱᱚᱜ ᱫᱚ, ᱥᱟᱸᱜᱮ ᱛᱤᱱᱟᱹᱜ ᱥᱟᱸᱜᱮ ᱦᱳᱭ, ᱩᱱᱟᱹᱜ ᱥᱟᱸᱜᱮ ᱦᱚᱲ ᱠᱷᱟᱱ ᱫᱚ ᱞᱚᱜᱚᱱ ᱥᱟᱺᱦᱤᱡ ᱫᱟᱞᱚᱜᱼᱟ᱾ ᱦᱳᱭ, ᱛᱤᱱᱟᱹᱜ ᱥᱟᱸᱜᱮ ᱩᱱᱟᱹᱜ ᱜᱮ᱾ ᱮ ᱦᱚᱯᱚᱱ, ᱟᱯᱮᱭᱟᱜ ᱫᱚ ᱛᱤᱡᱩ ᱫᱚᱠᱚ ᱡᱚᱢ ᱟᱠᱟᱫᱼᱟ ᱥᱮ ᱵᱟᱝ? ᱮᱱᱟ ᱠᱚ ᱡᱚᱢ ᱟᱠᱟᱫ ᱜᱮᱭᱟ, ᱵᱟᱠᱚ ᱡᱚᱢᱟ ᱛᱤᱡᱩ᱾ ᱡᱟᱦᱟᱸ ᱛᱤᱱᱟᱹᱜ ᱧᱮᱞ ᱨᱮᱦᱚᱸ ᱛᱤᱡᱩ ᱠᱚ ᱡᱚᱢ ᱜᱮᱭᱟ᱾ ᱟᱞᱮᱭᱟᱜ ᱦᱚᱸ ᱫᱚᱢᱮ ᱠᱚ ᱡᱚᱢ᱾ Lemon juice, lemon juice. ᱮ ᱦᱚᱯᱚᱱ ᱟᱭᱳ, ᱮᱱᱟ ᱟᱫᱚ ᱵᱟᱝ ᱫᱚ᱾ Lemon juice. ᱮ ᱦᱚᱯᱚᱱ ᱟᱭᱳ, ᱱᱩᱠᱤᱱ ᱫᱚ ᱪᱤᱞᱤ? ᱪᱤᱞᱤ? ᱟᱹᱵᱤᱱ ᱵᱟᱹᱥᱩᱨᱤᱭᱟᱹ ᱨᱟᱯᱟᱜ ᱫᱚ ᱚᱱᱟ ᱢᱮᱛᱟ ᱵᱤᱱ ᱠᱷᱟᱱ ᱟᱞᱚᱵᱤᱱ ᱦᱤᱡᱩᱜᱼᱟ ᱥᱮ? ᱜᱤᱫᱽᱨᱟᱹ ᱵᱤᱱ ᱨᱟᱜ ᱦᱚᱪᱚ ᱠᱮᱫᱮ ᱟᱨ ᱱᱤᱛ ᱫᱚᱥᱨᱟ ᱞᱮᱵᱮᱱ ᱡᱩᱥ ᱟᱹᱠᱷᱨᱤᱧ ᱠᱤᱱ ᱠᱟᱱᱟ ᱵᱟᱝ ᱥᱮ? ᱮ ᱦᱚᱯᱚᱱ ᱟᱭᱳ, ᱛᱮᱦᱮᱧ ᱜᱟᱯᱟ ᱫᱚ ᱱᱚᱝᱠᱟ ᱡᱷᱚᱲᱟ ᱨᱮ ᱫᱤᱯᱤᱞ ᱠᱟᱛᱮ ᱟᱨ ᱡᱷᱚᱲᱟ ᱨᱮ ᱫᱤᱯᱤᱞ ᱠᱟᱛᱮ ᱠᱚ ᱦᱤᱡᱩᱜ ᱠᱟᱱᱟ ᱯᱟᱨᱟ, ᱩᱱᱠᱩ ᱠᱟᱹᱢᱤ ᱨᱮ ᱵᱟᱹᱪᱩᱜ ᱟᱱ ᱛᱟᱠᱚ ᱫᱚ ᱠᱩᱞᱦᱤ ᱠᱩᱞᱦᱤ ᱠᱚ ᱮ ᱦᱳᱭ, ᱱᱚᱰᱮ ᱫᱚᱦᱚᱭ ᱛᱟᱹᱵᱤᱱ᱾ क्या बोलती थी? ᱮᱱᱟ ᱪᱮᱫ ᱛᱮᱞᱤᱧ ᱞᱟᱹᱭᱟ, ᱵᱚᱦᱚᱜ ᱵᱟᱝ ᱪᱮᱫ ᱠᱤᱱ ᱞᱟᱹᱭᱮᱜᱼᱟ ᱱᱩᱠᱤᱱ ᱫᱚ? ᱥᱟᱱᱛᱟᱲ ᱫᱚᱠᱤᱱ ᱵᱟᱝ ᱠᱟᱱᱟ ᱥᱮ? ᱟᱬᱜᱚᱭ ᱵᱤᱱ, ᱦᱟᱢᱟᱞᱮᱫ ᱵᱤᱱ ᱠᱷᱟᱱ᱾ ᱮ ᱢᱟᱹᱭ, ᱮᱱᱟ ᱵᱚᱞ ᱵᱚᱞ ᱫᱚ ᱵᱟᱹᱞᱤᱧ ᱞᱟᱹᱭᱮᱜᱼᱟ, ᱱᱚᱰᱮ ᱫᱚᱦᱚᱭ ᱛᱟᱹᱵᱤᱱ᱾ ᱮᱱᱟ ᱩᱱᱠᱤᱱ ᱫᱚ ᱥᱟᱱᱛᱟᱲ ᱠᱚ ᱵᱟᱹᱠᱤᱱ ᱵᱩᱡᱷᱟᱹᱣᱟ, ᱦᱤᱱᱫᱤ ᱛᱮ ᱞᱟᱹᱭ ᱟᱹᱠᱤᱱ ᱢᱮ ᱢᱟ, ᱟᱢ ᱫᱚ ᱵᱮᱥ ᱞᱮᱠᱟᱢ ᱵᱟᱲᱟᱭ ᱫᱚ᱾ ᱡᱟᱝ ᱛᱮᱫᱚ ᱠᱟᱱᱟ, ᱤᱧ ᱩᱱᱟᱹᱜ ᱵᱮᱥ ᱪᱚᱨᱚᱠ ᱠᱚᱫᱚ ᱵᱟᱹᱧ ᱵᱟᱲᱟᱭᱟ, ᱞᱟᱹᱭ ᱟᱹᱠᱤᱱ ᱡᱟᱦᱟᱸ ᱞᱮᱠᱟ ᱜᱮ ᱵᱟᱲᱟᱭ, ᱞᱟᱹᱭ ᱟᱹᱠᱤᱱ ᱢᱮ, ᱤᱱᱟᱹ ᱠᱷᱟᱱ ᱵᱩᱡᱷᱟᱹᱣᱟ᱾ क्या आया था? Lemon juice. ये लेमन जूस है। Lemon juice. ए, कितना रुपया? 5 रुपया। 5 ᱨᱩᱯᱤᱭᱟ᱾ ᱨᱟᱠᱷ ᱫᱮ, ᱫᱚᱦᱚᱭ ᱵᱤᱱ, ᱫᱚᱦᱚᱭ ᱵᱤᱱ᱾ ᱮᱱᱟ ᱱᱩᱠᱤᱱ ᱢᱟᱹᱡᱩ, ᱪᱤᱞᱤ ᱢᱟᱹᱡᱩ ᱠᱚᱠᱚ ᱟᱹᱜᱩᱭᱟ ᱛᱚ, ᱱᱚᱣᱟ ᱥᱟᱱᱛᱟᱲ ᱫᱚᱠᱟᱱ, ᱴᱚᱞᱟ ᱛᱮᱫᱚ ᱮᱴᱟᱜ ᱠᱩᱲᱤ ᱠᱚᱫᱚ ᱟᱞᱚ ᱥᱮ ᱯᱮ ᱦᱤᱡᱩᱜᱼᱟ ᱟᱹᱠᱷᱨᱤᱧ ᱫᱚ᱾ ᱮ ᱢᱟᱹᱭ, तुम्हारा घर किधर है? हमारा घर आसाम के पास है। ᱟᱥᱟᱢ, ᱚᱱᱟ ᱫᱚ ᱚᱠᱟ ᱥᱮᱱ ᱫᱤᱥᱚᱢ ᱦᱚᱯᱚᱱ ᱟᱭᱳ? ᱤᱧ ᱫᱚ ᱵᱟᱹᱧ ᱞᱟᱹᱭ ᱫᱟᱲᱮᱭᱟᱜᱼᱟ᱾ ᱚ ᱦᱚᱸ, ᱟᱥᱟᱢ, ᱟᱥᱟᱢ ᱵᱟ᱾ ᱚ ᱦᱚᱸ᱾ ᱟᱨ ᱛᱚᱢᱟᱨ ᱫᱟᱬᱟ ᱠᱮᱜᱼᱟᱭ, ᱵᱟᱝᱟ ᱱᱟ, ᱪᱤ, ᱪᱟᱞᱟᱜ ᱠᱮᱜᱼᱟᱭ, ᱤᱧ ᱪᱮᱫ ᱤᱧ ᱞᱟᱹᱭᱟ ᱠᱤᱱᱟ, ᱱᱩᱠᱤᱱ ᱫᱚ ᱪᱮᱫ ᱞᱮᱠᱟ ᱛᱤᱧ ᱵᱩᱡᱷᱟᱹᱣ ᱦᱚᱪᱚ ᱠᱤᱱᱟ, गाड़ी में आया है। हाँ, हम गाड़ी में नहीं आया है। चल चल के आया है। हाँ। ᱪᱮᱫ ᱪᱟᱞ ᱪᱟᱞ ᱠᱮᱜᱼᱟᱭ, ᱪᱮᱫ ᱪᱟᱞ ᱟᱹᱜᱩ ᱠᱚᱣᱟ ᱱᱟ? चल चल के आया ᱢᱟᱱᱮ ᱛᱟᱲᱟᱢ ᱛᱟᱲᱟᱢ ᱛᱮᱠᱤᱱ ᱦᱮᱡ ᱟᱠᱟᱱᱟ᱾ ᱚ ᱦᱚᱸ, ᱛᱟᱲᱟᱢ ᱛᱟᱲᱟᱢ ᱛᱮ᱾ ᱫᱩᱲᱩᱵ ᱵᱤᱱ, ᱞᱟᱸᱜᱟ ᱟᱠᱟᱱᱟ ᱠᱤᱱ᱾ उधर में दुड़ुब, दुड़ुब हो। कुछ भी नहीं है, बसो। ᱱᱟ, ᱪᱮᱫ ᱛᱤᱧ ᱞᱟᱹᱭᱟ ᱠᱤᱱᱟ? ᱮᱱᱟ ᱫᱩᱲᱩᱵ ᱵᱤᱱ᱾ ᱦᱳᱭ᱾ बैठो, बैठो, बैठो। क्या बोल रहे हो? कुछ भी नहीं, ᱛᱚᱵᱮ ᱯᱚᱲᱟ᱾ ᱪᱟᱞᱟᱜ ᱵᱤᱱ, ᱟᱹᱰᱤ ᱢᱟᱹᱭ ᱫᱚ ᱵᱟᱹᱵᱤᱱ ᱵᱩᱡᱷᱟᱹᱣ ᱫᱟᱲᱮᱭᱟᱜ ᱠᱟᱱ ᱠᱷᱟᱱ ᱫᱚ᱾ ᱪᱮᱫ ᱛᱮ ᱫᱚ ᱵᱟᱹᱠᱤᱱ ᱵᱩᱡᱷᱟᱹᱣ ᱫᱟᱲᱮᱭᱟᱜ ᱠᱟᱱᱟ, ᱥᱟᱱᱛᱟᱲ ᱴᱚᱞᱟ ᱠᱤᱱ ᱫᱟᱹᱲ ᱦᱮᱡ ᱟᱠᱟᱱᱟ ᱟᱹᱠᱷᱨᱤᱧ᱾ देखा ना तुम्हारे लेमन जूस। देखना। ᱦᱳᱭ, ᱦᱳᱭ, ᱦᱳᱭ᱾ ᱮ ᱢᱟᱹᱭ, ᱟᱹᱵᱤᱱ ᱫᱚᱵᱤᱱ ᱵᱟᱨ ᱦᱚᱲ ᱜᱮᱭᱟ ᱥᱮ? ᱮᱱᱟ ᱢᱟ ᱟᱨᱦᱚᱸ ᱥᱟᱱᱛᱟᱲ ᱛᱮᱜᱤᱧ ᱠᱩᱞᱤ ᱠᱮᱫ᱾ ᱦᱤᱱᱫᱤ ᱛᱮ ᱞᱟᱹᱭ ᱟᱹᱠᱤᱱ ᱢᱮ᱾ ᱦᱤᱱᱫᱤ ᱛᱮ ᱟᱢ ᱦᱚᱸ ᱦᱚᱯᱚᱱ ᱟᱭᱳᱢ ᱢᱮᱛᱟᱹᱧ ᱠᱟᱱᱟ ᱦᱤᱱᱫᱤ ᱨᱚᱲ, ᱟᱵᱚ ᱫᱚ ᱡᱟᱦᱟᱸ ᱨᱚᱲ ᱵᱚᱸᱜᱟ ᱵᱚᱱ ᱤᱱᱠᱟᱹ ᱛᱮᱜᱮ ᱢᱮᱱᱟᱜᱼᱟ᱾ ᱮ ᱢᱟᱹᱭ, ᱛᱳᱢᱟᱨ ᱫᱩ ᱟᱫᱢᱤ᱾ ᱱᱤᱛᱚᱜ ᱪᱮᱫ ᱟᱫᱚᱢ ᱪᱤᱠᱟᱹᱭᱟ? ᱪᱮᱫ ᱤᱧ ᱪᱤᱠᱟᱹᱭᱟ? ᱱᱚᱣᱟ ᱪᱟᱨ ᱡᱮ ᱛᱮ ᱱᱮ ᱵᱟᱹᱦᱩ ᱦᱮᱡ ᱟᱠᱟᱱᱟᱭ ᱟᱫᱚ᱾ ᱤᱭᱟᱹ ᱢᱟᱥᱮ ᱱᱩᱠᱤᱱ ᱠᱩᱲᱤ ᱠᱩᱞᱤ ᱠᱤᱱ ᱢᱮ, ᱵᱟᱨ ᱦᱚᱲ ᱜᱮᱭᱟ ᱠᱤᱱ ᱥᱮ ᱠᱤᱱ ᱪᱤᱠᱟᱹᱱ ᱜᱮᱭᱟ? ᱪᱮᱫ ᱢᱩᱞᱤᱭᱟᱹ ᱧᱟᱢ ᱠᱮᱫ ᱠᱚᱣᱟ ᱵᱟᱹᱵᱩ? ᱢᱩᱞᱤᱭᱟᱹ? ᱦᱳᱭ᱾ ᱧᱟᱢ ᱫᱚᱧ ᱧᱟᱢ ᱟᱠᱟᱫ ᱠᱤᱱᱟ ᱵᱟᱨ ᱦᱚᱲ ᱜᱮ᱾ ᱵᱟᱨ ᱦᱚᱲ ᱜᱮ? ᱭᱟ, ᱚᱱᱟ ᱨᱮᱢᱟ ᱢᱚᱬᱮ ᱛᱩᱨᱩᱭ ᱦᱚᱲ ᱠᱚ ᱫᱚᱨᱠᱟᱨᱚᱜ ᱫᱚ ᱵᱟᱹᱵᱩ᱾ ᱜᱚᱴᱟᱧ ᱫᱟᱬᱟ ᱠᱮᱫ᱾ ᱦᱮᱸ ᱵᱟᱹᱵᱩ, ᱢᱟᱥᱮ, ᱢᱟᱥᱮ, ᱠᱩᱞᱤ ᱠᱤᱱ ᱢᱮᱥᱮ᱾ ᱠᱩᱲᱤ ᱜᱤᱫᱽᱨᱟᱹ ᱠᱤᱱ ᱦᱮᱡ ᱟᱠᱟᱱᱟ, ᱱᱩᱠᱤᱱ ᱞᱟᱝ ᱢᱩᱞᱤᱭᱟᱹ ᱠᱤᱱᱟ ᱵᱟᱝᱠᱷᱟᱱ᱾ ᱱᱩᱠᱤᱱ ᱦᱚᱸ ᱜᱟᱱᱚᱜ ᱜᱮᱭᱟ ᱠᱤᱱ᱾ ᱢᱟᱲᱟᱝ ᱠᱩᱞᱤ ᱠᱤᱱ ᱢᱮ, ᱵᱟᱨ ᱦᱚᱲ ᱜᱮᱭᱟ ᱠᱤᱱ ᱥᱮ ᱟᱨᱚ ᱛᱤᱱᱟᱹᱜ ᱰᱷᱮᱨ ᱢᱮᱱᱟᱜ ᱠᱚᱣᱟ ᱱᱚᱝᱠᱟᱱ ᱠᱚ? ᱦᱳᱭ, ᱢᱩᱞᱤᱭᱟᱹ ᱠᱮᱭᱟ ᱵᱚᱱ᱾ ᱢᱩᱞᱤᱭᱟᱹ ᱞᱟᱹᱜᱤᱫ᱾ ᱦᱳᱭ᱾ ᱢᱩᱞᱤᱭᱟᱹ ᱞᱟᱹᱜᱤᱫ ᱪᱮᱫ ᱞᱟᱹᱜᱤᱫ? ᱛᱤᱱ ᱦᱚᱲᱟᱜ? ᱦᱳᱭ, ᱴᱷᱤᱠ ᱜᱮ, ᱠᱩᱞᱤ ᱠᱤᱱᱟ, ᱦᱳᱭ᱾ ᱦᱳᱭ, ᱠᱩᱞᱤ ᱠᱤᱱ ᱢᱮ ᱢᱟᱥᱮ᱾ मैडम, बिल कम जा रहा है। हम कम कम ले जाएंगे, लमसम चाहिए, लमसम लीजिए, 5 रुपया दीजिए। हाँ, हाँ, मैडम, हम बाद देंगे और ये पैसा भी देंगे। अभी हम लेंगे, पैसा नहीं देंगे। कैसी बात है ये? ᱠᱟᱹᱢᱤ ᱜᱚᱲᱚᱧ ᱞᱟᱹᱭᱟᱵᱤᱱ ᱠᱟᱱᱟ, ᱫᱟᱠᱟ ᱩᱛᱩ ᱞᱮ ᱮᱢᱟ ᱵᱤᱱᱟ᱾ ᱮ ᱵᱟᱹᱵᱩ, ᱤᱭᱟᱹ ᱢᱟ ᱪᱮᱫ ᱮᱢ ᱞᱟᱹᱭᱟ ᱠᱤᱱ ᱠᱟᱱᱟ? ᱱᱩᱠᱩ ᱫᱚ ᱠᱟᱹᱢᱤ ᱜᱚᱲᱚᱧ ᱞᱟᱹᱭᱟ ᱠᱤᱱ ᱠᱟᱱᱟ᱾ ᱠᱟᱹᱢᱤ ᱜᱚᱲᱚ᱾ हम संग रे काम पे जाएगा। ये बिना दाल, बिना दाल जाएगा। नहीं चाहिए लेमन जूस। लेमन जूस, लेमन जूस हम नहीं चाहिए। लीजिए, 5 रुपये का है। 5 रुपया का है। ᱪᱮᱫ ᱯᱮ ᱨᱚᱯᱚᱲ ᱠᱟᱱᱟ? ᱩᱱᱠᱤᱱ ᱞᱮᱢᱚᱱ ᱡᱩᱥ, ᱞᱮᱢᱚᱱ ᱡᱩᱥ ᱠᱟᱱᱟ ᱠᱤᱱ, ᱟᱹᱵᱤᱱ ᱵᱤᱱᱟᱹ ᱫᱟᱞ ᱠᱟᱛᱷᱟ ᱵᱤᱱ ᱞᱟᱹᱭᱟ᱾ ᱚᱱᱟ ᱜᱮ ᱵᱷᱤᱰᱤᱭᱳ ᱦᱚᱪᱚ ᱠᱤᱱ ᱢᱮ ᱩᱱᱠᱤᱱ᱾ 5 रुपया, एक लीजिए, 5 रुपया दीजिए। ᱮ ᱢᱟᱹᱭ, ᱪᱮᱫ ᱢᱟᱥᱮ ᱦᱳᱭ? हम तुमको खाना भी देंगे, रुपया भी देंगे। हमारा पास काम है, तुम दोनों जाएंगे हमारे साथ। ए, धान पिटा काम है। हाँ ना, लेमन जूस भी तो नहीं बिक्री हो रहा है, हमको तो खाना भी चाहिए ना। हाँ, हाँ, ठीक है, ठीक है, हम दो लोग जाएंगे। हाँ, हाँ, चलिए, कहाँ पर काम हो रहा है? ᱦᱳᱭ, ᱪᱟᱞᱟᱜ ᱟᱵᱚᱱ᱾ ᱮ ᱢᱟᱹᱭ, ᱮ ᱢᱟᱹᱭ, ᱦᱚᱯᱚᱱ ᱟᱭᱳ, ᱨᱮᱵᱮᱱ ᱮᱱᱟ ᱠᱤᱱ, ᱨᱮᱵᱮᱱ ᱮᱱᱟ ᱠᱤᱱ᱾ ᱨᱮᱵᱮᱱ ᱮᱱᱟ ᱠᱤᱱ, ᱫᱟᱠᱟ ᱠᱚ ᱠᱩᱞᱤ ᱠᱤᱱ ᱢᱮ, ᱡᱚᱢ ᱟᱠᱟᱫ ᱠᱤᱱ ᱥᱮ ᱵᱟᱝᱟ? ᱦᱮᱸ, ᱫᱟᱠᱟ ᱠᱚ᱾ ᱮ ᱢᱟᱹᱭ, भात खाए क्या? बास्के दाका, बास्के दाका भात। क्या? वो जो पानी वाला भात होता है? हाँ, हाँ, पानी वाला, ᱥᱮ ᱡᱮ ᱵᱟᱥᱠᱮ ᱫᱟᱠᱟ ᱯᱟᱱᱤ ᱢᱮ ᱰᱩᱢᱵᱩᱜ ᱠᱚ ᱜᱮ, ᱥᱮ ᱵᱷᱟᱛ ᱦᱟᱢ ᱠᱚᱦᱩᱪᱷᱮ᱾ ᱵᱟᱥᱠᱮ ᱫᱟᱠᱟᱢ ᱪᱚᱸᱫᱟ ᱟᱠᱟᱫ ᱥᱮ ᱵᱟᱝ? ᱦᱮᱸ, ᱪᱚᱸᱫᱟ ᱟᱠᱟᱫ, ᱪᱚᱸᱫᱟ ᱟᱠᱟᱫ᱾ ᱟᱫᱚ ᱞᱩᱣᱟᱹ ᱠᱤᱱ ᱢᱮ, ᱡᱚᱢ ᱠᱚ ᱪᱟᱞᱟᱜ ᱟᱵᱚᱱ, ᱪᱚᱞᱚ, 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 ᱪᱚᱞᱚ᱾ ᱠᱤᱱ ᱨᱮᱵᱮᱱ ᱠᱟᱱ ᱨᱮ, ᱪᱚᱞᱚ, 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 ᱪᱚᱞᱚ᱾ ᱮᱭᱟ, ᱢᱮᱥᱤᱱ ᱵᱟᱞᱟ ᱦᱚᱸ, ᱤᱭᱟᱹ, ᱩᱱᱤ ᱜᱤᱫᱽᱨᱟᱹ ᱦᱚᱸ ᱜᱟᱹᱰᱤ ᱵᱟᱞᱟ ᱦᱚᱸ ᱟᱹᱲᱤᱥ ᱪᱟᱵᱟᱜ ᱠᱟᱱᱟ᱾ ᱮ ᱵᱷᱩᱣᱟᱹ᱾ ᱦᱮᱸ᱾ ᱮ ᱵᱷᱩᱣᱟᱹ᱾ ᱦᱮᱸ, ᱞᱟᱹᱭ ᱢᱮ᱾ ᱪᱮᱫ ᱵᱟ ᱞᱟᱹᱭ ᱢᱟᱢ ᱞᱟᱹᱭᱟ ᱠᱤᱱ ᱠᱟᱱᱟ, ᱟᱢ ᱟᱭᱳ ᱫᱚ ᱛᱤᱨᱮ ᱦᱤᱡᱩᱜᱼᱟ? ᱤᱧ ᱟᱭᱳ? ᱦᱳᱭ᱾ ᱩᱱᱤ ᱦᱤᱡᱩᱜ ᱠᱟᱱ ᱜᱮᱭᱟ, ᱚᱱᱟ ᱨᱟᱪᱟ ᱡᱚᱜ ᱵᱟᱭ ᱪᱟᱵᱟ ᱦᱚᱴᱚ ᱟᱠᱟᱫ᱾ ᱵᱟᱭ ᱪᱟᱵᱟ ᱦᱚᱴᱚ ᱟᱠᱟᱫ᱾ ᱦᱳᱭ᱾ ᱦᱮᱸ, ᱪᱚᱞᱚ, ᱪᱚᱞᱚ, ᱪᱚᱞᱚ᱾ ᱦᱳᱭ, ᱛᱟᱦᱚᱞᱮ ᱟᱵᱚ ᱢᱟᱲᱟᱝ ᱦᱟᱛᱟᱲᱚᱜᱼᱟ᱾ ᱵᱷᱩᱣᱟᱹ? ᱮ ᱵᱷᱩᱣᱟᱹ! ᱦᱚᱸ, ᱦᱚᱸ ᱠᱟᱱᱟᱢ᱾ ᱪᱮᱫ ᱭᱟ ᱪᱟᱵᱟ ᱛᱮᱢ ᱠᱚᱭᱚᱜ? ᱪᱮᱫ ᱦᱚᱸ ᱵᱟᱹᱧ ᱠᱚᱭᱚᱜ᱾ ᱦᱮᱡ ᱫᱚ ᱵᱟᱭ ᱦᱮᱡ ᱫᱟᱲᱮᱭᱟᱜ ᱠᱟᱱᱟ, ᱦᱟᱸᱰᱮ ᱠᱤᱱ ᱤᱫᱤ ᱪᱟᱵᱟ ᱠᱮᱫᱟ᱾ ᱦᱳᱭ, ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱭᱟ, ᱦᱟᱯᱮ ᱱᱩᱠᱤᱱ ᱠᱩᱞᱤ ᱞᱮᱠᱤᱱ ᱜᱮ, ᱡᱟᱶᱟᱭ ᱠᱟᱱᱟ ᱠᱤᱱ ᱥᱮ ᱵᱟᱝᱟ? मैडम, मुझे शादी करूंगी। हाँ। क्या बोल रहा है? बोल रहा है हमको शादी करेगा। हाँ, हाँ, हम शादी करेंगे। हाँ। ᱮ ᱵᱷᱩᱣᱟᱹ᱾ ᱦᱮᱸ? ᱪᱮᱫ ᱭᱟᱢ ᱠᱩᱞᱤᱭᱮᱫ ᱠᱤᱱᱟ? ᱤᱭᱟᱹ, ᱠᱩᱞᱤᱭᱮᱫ ᱠᱤᱱ ᱛᱟᱦᱮᱸᱫ, ᱡᱟᱶᱟᱭ ᱠᱟᱱᱟ ᱠᱤᱱ ᱥᱮ ᱵᱟᱝᱟ? ᱚ, ᱚᱱᱟᱢ ᱠᱩᱞᱤᱭᱮᱫ ᱠᱤᱱ ᱛᱟᱦᱮᱸᱫ? ᱦᱳᱭ᱾ ᱟᱫᱚ ᱭᱟ, ᱪᱮᱫ ᱭᱟ ᱠᱤᱱ ᱞᱟᱹᱭᱟᱫ ᱢᱮᱭᱟ? ᱵᱟᱹᱠᱤᱱ ᱡᱟᱶᱟᱭ ᱠᱟᱱᱟ᱾ ᱵᱟᱹᱠᱤᱱ ᱡᱟᱶᱟᱭ ᱠᱟᱱᱟ᱾ ᱚ ᱦᱚᱸ᱾ ᱦᱳᱭ ᱭᱟ, ᱢᱟ ᱜᱟᱹᱰᱤ ᱫᱚ ᱛᱤᱨᱮ ᱦᱤᱡᱩᱜᱼᱟ? ᱦᱮᱱᱟ ᱢᱟᱭ ᱞᱟᱹᱭ ᱠᱮᱜᱼᱟ ᱞᱚᱜᱚᱱᱮ ᱟᱹᱜᱩᱭᱟ, ᱱᱤᱛ ᱢᱟ ᱵᱟᱭ ᱟᱹᱜᱩ ᱫᱟᱲᱮᱭᱟᱜ ᱠᱟᱱᱟ᱾